की विरोध करना मतलब आदिवासियों का विरोध करने के बराबर है। होश में आओ, होश में आओ, होश में आओ। सीपी सिंह होश में आओ। ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱜᱤᱨᱤᱰᱤ ᱡᱤᱞᱟ ᱨᱮᱭᱟᱜ ᱵᱮᱸᱜᱟ ᱯᱨᱚᱠᱷᱚᱸᱰ ᱡᱟᱦᱟᱸ ᱠᱟᱨᱟᱢ ᱡᱟᱨᱟ ᱢᱳᱲ ᱨᱮ ᱛᱮᱦᱮᱧ ᱥᱤᱯᱤ ᱥᱤᱝᱟᱜ ᱯᱩᱛᱞᱟᱹ ᱫᱚᱦᱚᱱ ᱦᱩᱭᱱᱟ, ᱢᱮᱱᱫᱚ ᱡᱮᱨᱮᱫ ᱦᱩᱭᱱᱟ᱾ ᱛᱚ ᱱᱚᱰᱮ ᱩᱱᱤ ᱟᱵᱚᱣᱟᱜ ᱱᱚᱣᱟ ᱥᱟᱱᱛᱷᱟᱞᱤ ᱯᱟᱹᱨᱥᱤ ᱤᱫᱤ ᱠᱟᱛᱮ ᱥᱮ ᱱᱚᱣᱟ ᱚᱞ ᱪᱤᱠᱤ ᱤᱫᱤ ᱠᱟᱛᱮ ᱟᱹᱰᱤ ᱢᱟᱨᱟᱝ ᱵᱮᱵᱟᱹᱲᱤᱡ ᱠᱟᱛᱷᱟᱭ ᱞᱟᱹᱭ ᱟᱠᱟᱫᱟ᱾ ᱛᱚ ᱚᱸᱰᱮ ᱜᱮ ᱱᱚᱰᱮ ᱟᱹᱰᱤ ᱜᱟᱱ ᱜᱚᱢᱠᱮ ᱠᱚᱠᱚ ᱥᱮᱴᱮᱨ ᱟᱠᱟᱱᱟ, ᱩᱱᱠᱩ ᱠᱚᱜᱮ ᱦᱟᱸᱜ ᱠᱩᱞᱤ ᱠᱟᱛᱮ ᱤᱧ ᱵᱟᱲᱟᱭ ᱦᱚᱪᱚᱭᱮᱫ ᱵᱚᱱᱟ ᱡᱮ ᱛᱮᱦᱮᱧ ᱟᱹᱠᱷᱤᱨ ᱥᱤᱯᱤ ᱥᱤᱝ ᱟᱵᱚ ᱪᱮᱛᱟᱱ ᱨᱮ ᱱᱚᱝᱠᱟ ᱢᱮᱱ ᱠᱮᱜᱼᱟᱭ, ᱚᱱᱟᱛᱮ ᱟᱵᱚ ᱫᱩᱠ ᱵᱚᱱ ᱵᱩᱡᱷᱟᱹᱣ ᱠᱟᱫᱟ᱾ ᱛᱚ ᱚᱱᱟ ᱨᱮᱭᱟᱜ ᱠᱷᱟᱹᱛᱤᱨ ᱛᱮᱜᱮ ᱛᱮᱦᱮᱧ ᱩᱱᱤᱭᱟᱜ ᱢᱩᱴᱷᱟᱹᱱ ᱨᱮ ᱥᱮ ᱯᱩᱛᱞᱟ ᱫᱚᱦᱚᱱ ᱦᱩᱭ ᱠᱟᱱᱟ᱾ ᱛᱚ ᱱᱚᱰᱮ ᱜᱚᱢᱠᱮ ᱠᱚᱧ ᱠᱩᱞᱤᱭᱮᱫ ᱠᱚᱣᱟ᱾ ᱛᱚ ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱟᱹᱰᱤ ᱟᱹᱰᱤ ᱥᱟᱨᱦᱟᱣ᱾ ᱟᱫᱚ ᱠᱟᱛᱷᱟ ᱠᱟᱱᱟ ᱛᱮᱦᱮᱧᱟᱜ ᱡᱮ ᱱᱚᱣᱟ ᱠᱟᱨᱟᱢ ᱡᱚᱨᱟ ᱢᱳᱲ ᱨᱮ ᱵᱚᱞᱮ ᱚᱠᱟ ᱥᱤᱯᱤ ᱥᱤᱝ ᱟᱵᱚ ᱵᱮᱵᱟᱹᱲᱤᱡ ᱵᱟᱭᱟᱱᱮ ᱮᱢ ᱠᱮᱫᱟ ᱟᱵᱚᱣᱟᱜ ᱚᱞ ᱪᱤᱠᱤ ᱵᱟᱠᱷᱨᱟ ᱛᱮ, ᱛᱚ ᱚᱱᱟ ᱢᱮᱱ ᱠᱟᱛᱮ ᱛᱮᱦᱮᱧ ᱱᱚᱰᱮ ᱞᱮ ᱡᱟᱨᱣᱟ ᱟᱠᱟᱱᱟ ᱟᱨ ᱥᱤᱯᱤ ᱥᱤᱝ ᱟᱜ ᱯᱩᱛᱞᱟ ᱞᱮ ᱨᱟᱯᱟᱜ ᱠᱮᱫᱟ᱾ ᱟᱨ ᱱᱚᱣᱟ ᱤᱭᱟᱹ ᱛᱮᱞᱮ ᱨᱟᱯᱟᱜ ᱠᱮᱫᱟ ᱡᱮ ᱱᱩᱭ ᱟᱜᱟᱨ ᱱᱚᱝᱠᱟ ᱜᱮ ᱟᱵᱚ ᱱᱚᱰᱮ ᱦᱮᱱᱚᱥᱛᱟ ᱵᱚᱱᱟᱭ, ᱛᱚ ᱟᱜᱮ ᱪᱟᱞ ᱠᱟᱛᱮ ᱪᱮᱫ ᱦᱩᱭᱩᱜᱼᱟ, ᱱᱚᱣᱟ ᱠᱟᱦᱱᱟ ᱢᱩᱥᱠᱤᱞ ᱜᱮᱭᱟ᱾ ᱵᱟᱦᱨᱮ ᱨᱮᱱ ᱦᱚᱲ ᱱᱚᱝᱠᱟ ᱠᱚ ᱠᱟᱹᱢᱤᱭᱮᱫᱟ ᱱᱚᱰᱮ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮ᱾ ᱛᱚ ᱚᱱᱟ ᱤᱭᱟᱹᱛᱮ ᱛᱮᱦᱮᱧ ᱡᱮ ᱱᱚᱣᱟ ᱢᱮᱥᱮᱡᱽ ᱡᱮᱢᱚᱱ ᱱᱚᱣᱟ ᱪᱮᱱᱮᱞ ᱠᱮ ᱢᱟᱫᱽᱫᱷᱚᱢ ᱛᱮ ᱱᱚᱣᱟ ᱞᱮ ᱱᱚᱰᱮ ᱞᱮ ᱢᱮᱱ ᱮᱫᱟ ᱡᱮ ᱱᱚᱝᱠᱟᱱᱟᱜ ᱡᱤᱱᱤᱥ ᱟᱵᱚ ᱦᱟᱨ ᱡᱟᱭᱜᱟ ᱨᱮ, ᱟᱛᱳ ᱟᱛᱳ ᱨᱮ, ᱵᱚᱞᱮ ᱦᱟᱨ ᱢᱳᱲ ᱨᱮ ᱭᱟ ᱦᱟᱨ ᱯᱨᱚᱠᱷᱚᱸᱰ ᱨᱮ, ᱦᱟᱨ ᱯᱚᱧᱪᱟᱭᱮᱛ ᱨᱮ ᱫᱚᱨᱠᱟᱨ ᱯᱟᱲᱟᱜ ᱠᱷᱟᱱ ᱟᱨ ᱱᱚᱣᱟ ᱨᱮᱭᱟᱜ ᱵᱤᱨᱳᱫᱷ ᱟᱵᱚ, ᱛᱚᱵᱮ ᱟᱹᱱᱤᱡ ᱜᱮ ᱱᱩᱠᱩ ᱟᱵᱚ ᱛᱮ ᱪᱟᱭᱮᱱ ᱛᱮᱠᱚ ᱛᱟᱦᱮᱸ ᱦᱚᱪᱚ ᱵᱚᱱᱟ, ᱟᱨ ᱵᱟᱝᱠᱷᱟᱱ ᱟᱵᱚᱣᱟᱜ ᱱᱚᱣᱟ ᱵᱷᱟᱥᱟ ᱵᱟᱠᱷᱨᱟ ᱛᱮ, ᱟᱵᱚᱣᱟᱜ ᱦᱟᱥᱟ ᱵᱟᱠᱷᱨᱟ ᱛᱮ, ᱥᱟᱱᱟᱢᱟᱜ ᱵᱟᱠᱷᱨᱟ ᱛᱮ ᱱᱩᱠᱩ ᱫᱚ ᱟᱵᱚ ᱠᱚ ᱫᱟᱵᱟᱣ ᱵᱚᱱᱟ᱾ ᱟᱫᱚ ᱚᱱᱟ ᱤᱭᱟᱹᱛᱮ ᱱᱤᱭᱟᱹᱜᱤᱧ ᱢᱮᱱᱫᱟ ᱱᱚᱣᱟ ᱪᱮᱱᱮᱞ ᱢᱟᱫᱽᱫᱷᱚᱢ ᱛᱮ ᱡᱮ ᱱᱚᱝᱠᱟ ᱜᱮ ᱡᱚᱛᱚ ᱦᱚᱲ ᱵᱚᱞᱮ ᱟᱵᱚ ᱱᱚᱝᱠᱟ ᱵᱤᱨᱳᱫᱷ ᱵᱚ ᱡᱟᱛᱟᱣ ᱢᱟ, ᱛᱚᱵᱮ ᱟᱹᱱᱤᱡ ᱜᱮ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱥᱟᱱᱛᱟᱞᱤ ᱨᱟᱡᱽ ᱵᱷᱟᱥᱟ ᱨᱮᱭᱟᱜ ᱫᱟᱨᱡᱟ ᱵᱚ ᱧᱟᱢ ᱫᱟᱲᱮᱭᱟᱜᱼᱟ, ᱟᱨ ᱵᱟᱝᱠᱷᱟᱡ ᱫᱚ ᱟᱹᱰᱤ ᱢᱩᱥᱠᱤᱞ ᱜᱮᱭᱟ᱾ ᱵᱟᱥ ᱱᱤᱭᱟᱹ ᱜᱮ ᱤᱧ ᱥᱮᱫ ᱠᱷᱚᱡ ᱫᱚ ᱠᱟᱛᱷᱟ ᱫᱚ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱱᱚᱰᱮ ᱟᱨᱦᱚᱸ ᱚᱱᱠᱟ ᱜᱮ ᱦᱮᱱᱟᱜ ᱠᱚᱣᱟ ᱟᱹᱰᱤ ᱜᱟᱱ ᱜᱚᱢᱠᱮ ᱠᱚ᱾ ᱛᱚ ᱜᱚᱢᱠᱮ, ᱟᱹᱵᱤᱱᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱷᱟᱞᱤ GRD news ᱨᱮ᱾ ᱜᱚᱢᱠᱮ, ᱟᱹᱵᱤᱱᱟᱜ ᱩᱯᱨᱩᱢ ᱥᱟᱶᱛᱮ ᱛᱮᱦᱮᱧ ᱱᱚᱰᱮ ᱪᱮᱫ ᱠᱷᱟᱹᱛᱤᱨ ᱵᱚᱱ ᱡᱟᱣᱨᱟ ᱟᱠᱟᱱᱟ, ᱚᱱᱟ ᱠᱚᱵᱮᱱ ᱞᱟᱹᱭᱟ᱾ ᱱᱚᱰᱮ ᱥᱤᱫᱩ ᱠᱟᱹᱱᱦᱩ ᱥᱟᱶᱛᱟ ᱥᱩᱥᱟᱹᱨ ᱵᱟᱹᱭᱥᱤ ᱦᱚᱛᱮᱛᱮ ᱛᱮᱦᱮᱧ ᱥᱤᱯᱤ ᱥᱤᱝᱟᱜ ᱯᱩᱛᱞᱟ ᱫᱟᱦᱟᱱ ᱟᱠᱷᱲᱟ ᱨᱮ ᱥᱮᱴᱮᱨ ᱟᱠᱟᱱ ᱡᱚᱛᱚ ᱠᱚᱜᱮ ᱟᱹᱞᱤᱧ ᱥᱮᱫ ᱠᱷᱚᱱ ᱥᱟᱹᱜᱩᱱ ᱡᱚᱦᱟᱨ᱾ ᱜᱚᱢᱠᱮ, ᱛᱮᱦᱮᱧ ᱥᱤᱯᱤ ᱥᱤᱝᱟᱜ ᱯᱩᱛᱞᱟ ᱫᱟᱦᱟᱱ ᱟᱹᱠᱷᱤᱨ ᱪᱮᱫᱟᱜ? ᱪᱩᱸᱠᱤ 21/3/2023 ᱨᱮ ᱥᱚᱨᱠᱟᱨ ᱥᱮᱫ ᱠᱷᱚᱱ ᱵᱤᱜᱽᱭᱟᱯᱚᱱ ᱪᱷᱟᱯᱟ ᱥᱚᱫᱚᱨ ᱞᱮᱱᱟ, ᱚᱱᱟ ᱵᱤᱨᱳᱫᱷ ᱨᱮ ᱡᱟᱦᱟᱸ ᱫᱚ BJP ᱨᱮᱱ ᱟᱯᱱᱮ ᱟᱯ ᱨᱮᱱ ᱣᱟᱨᱤᱭᱚ ᱢᱮᱢᱵᱟᱨ ᱮ ᱞᱮᱠᱷᱟᱜ ᱠᱟᱱ ᱥᱤᱯᱤ ᱥᱤᱝ ᱟᱹᱰᱤ ᱡᱳᱨ ᱚᱞᱪᱤᱠᱤ ᱨᱮᱭᱟᱜ ᱵᱤᱨᱳᱫᱷ ᱠᱮᱜᱼᱟ᱾ ᱢᱮᱱ ᱠᱮᱜᱼᱟᱭ, ᱚᱞᱪᱤᱠᱤ ᱟᱹᱠᱷᱤᱨ ᱪᱮᱫ ᱠᱟᱱᱟ, ᱢᱟᱱᱮ ᱵᱟᱭ ᱵᱩᱡᱷᱟᱹᱣ ᱧᱟᱢ ᱫᱟᱲᱮᱭᱟᱜ ᱠᱟᱱᱟ᱾ ᱟᱫᱚ ᱩᱱᱤ ᱱᱚᱣᱟ ᱵᱟᱰᱟᱭ ᱞᱮᱠ ᱠᱟᱱ ᱛᱟᱭᱟ, ᱪᱩᱸᱠᱤ ᱚᱞᱪᱤᱠᱤ ᱫᱚ ᱟᱴᱷᱣᱤ ᱚᱱᱩᱥᱩᱪᱤ ᱨᱮ ᱫᱚᱨᱡᱽ ᱢᱮᱱᱟᱜᱼᱟ᱾ ᱟᱫᱚ ᱮᱱᱦᱚᱸ ᱱᱩᱭᱮ ᱵᱤᱨᱳᱫᱷᱮᱫ ᱠᱟᱱᱟ᱾ ᱟᱫᱚ ᱱᱚᱣᱟ ᱵᱤᱨᱳᱫᱷ ᱛᱮ ᱱᱚᱣᱟ ᱵᱟᱰᱟᱭ ᱧᱟᱢᱚᱜ ᱠᱟᱱᱟ ᱠᱤ ᱚᱞᱪᱤᱠᱤ ᱫᱚ ᱵᱟᱭ ᱵᱤᱨᱳᱫᱷ ᱮᱫᱟ, ᱵᱚᱞᱠᱤ ᱱᱩᱭ ᱟᱵᱚ ᱟᱹᱫᱤᱵᱟᱹᱥᱤᱭᱟᱜ ᱮ ᱵᱤᱨᱳᱫᱷᱮᱫ ᱠᱟᱱᱟ᱾ ᱚᱱᱟ ᱞᱮᱠᱟᱛᱮ ᱥᱟᱶᱛᱟ ᱥᱩᱥᱟᱹᱨ ᱵᱟᱹᱭᱥᱤ ᱨᱮᱱ ᱟᱫᱮᱥ ᱦᱚᱱᱮ ᱠᱟᱱᱟ ᱛᱮ ᱱᱩᱭᱮ ᱢᱮᱱᱮᱫ ᱠᱟᱱᱟ, ᱡᱩᱫᱤ ᱥᱤᱯᱤ ᱥᱤᱝ ᱟᱭᱟᱜ ᱵᱚᱭᱟᱱ ᱵᱟᱭ ᱣᱟᱯᱟᱥᱟ, ᱛᱚᱵ ᱥᱟᱶᱛᱟ ᱥᱩᱥᱟᱹᱨ ᱵᱟᱹᱭᱥᱤ ᱟᱱᱫᱳᱞᱚᱱ ᱞᱟᱹᱜᱤᱫ ᱵᱟᱫᱽᱫᱷᱚ ᱦᱩᱭᱩᱜᱼᱟ, ᱟᱱᱫᱳᱞᱚᱱ ᱞᱟᱹᱜᱤᱫ ᱡᱟᱸᱜᱟᱭ ᱞᱟᱦᱟ ᱫᱟᱲᱮᱭᱟᱜᱼᱟ᱾ ᱡᱚᱛᱚ ᱠᱚ ᱡᱚᱦᱟᱨ᱾ ᱥᱟᱱᱛᱟᱞᱤ ᱯᱟᱹᱨᱥᱤ ᱡᱤᱛᱠᱟᱹᱨ! ᱥᱟᱱᱛᱟᱞᱤ ᱯᱟᱹᱨᱥᱤ ᱡᱤᱛᱠᱟᱹᱨ! ᱡᱤᱛᱠᱟᱹᱨ, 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 ᱡᱤᱛᱠᱟᱹᱨ! ᱛᱚ ᱜᱚᱢᱠᱮ, ᱱᱚᱰᱮ ᱟᱨᱦᱚᱸ ᱢᱮᱱᱟᱜ ᱠᱚᱣᱟ, ᱚᱱᱠᱟ ᱜᱤᱧ ᱠᱩᱞᱤ ᱠᱚᱣᱟ, ᱤᱧ ᱠᱩᱨᱩᱢᱩᱴᱩᱭᱮᱫᱼᱟ᱾ ᱛᱚ ᱜᱚᱢᱠᱮ, ᱛᱮᱦᱮᱧ ᱟᱵᱚ ᱱᱚᱰᱮ ᱵᱚᱱ ᱥᱮᱴᱮᱨ ᱟᱠᱟᱱᱟ, ᱟᱹᱠᱷᱤᱨ ᱥᱤᱯᱤ ᱥᱤᱝ ᱱᱚᱣᱟ ᱯᱩᱛᱞᱟ ᱫᱚᱦᱚᱱ ᱨᱮᱭᱟᱜ ᱠᱟᱨᱚᱱ ᱫᱚ ᱪᱮᱫ? ᱛᱮᱦᱮᱧ ᱫᱚ ᱱᱚᱣᱟ ᱠᱟᱨᱚᱱ ᱫᱚ ᱤᱭᱟᱹ ᱠᱟᱱ ᱛᱟᱦᱮᱸᱜᱼᱟ ᱡᱮ 21 ᱛᱟᱹᱨᱤᱠᱷ ᱨᱮ ᱟᱡ ᱚᱱᱮ ᱵᱚᱭᱟᱱᱮ ᱮᱢ ᱞᱮᱫᱟ, ᱯᱮᱯᱟᱨ ᱨᱮ ᱩᱫᱩᱜ ᱠᱟᱛᱮ, ᱱᱚᱣᱟ ᱯᱮᱯᱟᱨ ᱠᱚ ᱪᱷᱟᱯᱟ ᱟᱠᱟᱫ ᱛᱟᱦᱮᱸᱜᱼᱟ ᱚᱞ ᱪᱤᱠᱤ, ᱟᱨ ᱚᱱᱟᱜᱮ ᱵᱤᱨᱳᱫᱮᱫ ᱛᱟᱦᱮᱸᱜᱼᱟ ᱟᱵᱚᱣᱟᱜ ᱥᱟᱱᱛᱟᱞᱤ ᱯᱟᱹᱨᱥᱤ᱾ ᱟᱨ ᱵᱤᱨᱳᱫ ᱠᱟᱛᱮ ᱤᱥᱠᱮ ᱵᱟᱫ ᱦᱟᱱᱟ ᱱᱟᱣᱟᱭ ᱨᱚᱲ ᱮᱫᱟ, ᱢᱮᱱᱫᱟ ᱵᱚᱞᱮ ᱱᱚᱣᱟ ᱫᱚ ᱤᱧ ᱫᱚ ᱵᱚᱞᱮ ᱵᱟᱹᱧ ᱧᱮᱞ ᱴᱷᱤᱠ ᱮᱫᱟ, ᱟᱨ ᱥᱟᱱᱛᱟᱲ ᱠᱚᱦᱚᱸᱧ ᱠᱩᱞᱤᱭᱮᱫ ᱠᱚᱣᱟ ᱵᱚᱞᱮ ᱵᱟᱹᱱᱩᱜ ᱛᱟᱠᱚ, ᱵᱚᱞᱮ ᱵᱟᱝ ᱠᱟᱱᱟ ᱱᱚᱣᱟ ᱥᱟᱱᱛᱟᱲᱤ ᱯᱟᱹᱨᱥᱤ ᱫᱚ, ᱥᱮ ᱩᱲᱤᱭᱟ ᱠᱟᱱᱟ ᱥᱮ ᱪᱮᱫ ᱠᱟᱱᱟ᱾ ᱚᱱᱟ ᱤᱭᱟᱹᱛᱮ ᱟᱞᱮ ᱫᱚ ᱛᱮᱦᱮᱧ ᱫᱚ ᱱᱚᱰᱮ ᱞᱮ ᱥᱤᱫᱩ ᱠᱟᱹᱱᱦᱩ ᱪᱚᱠ ᱨᱮᱞᱮ ᱵᱤᱨᱳᱫᱷ ᱫᱟ᱾ ᱟᱨ ᱥᱚᱝᱵᱤᱫᱷᱟᱱ ᱨᱮᱭᱟᱜ ᱥᱚᱯᱚᱛ ᱦᱟᱛᱟᱣ ᱠᱟᱛᱮ ᱨᱮᱦᱚᱸ, ᱟᱴᱷᱣᱤ ᱚᱱᱩᱥᱩᱪᱤ ᱨᱮ ᱥᱟᱢᱤᱞ ᱛᱩᱞᱩᱡ ᱨᱮᱦᱚᱸ, ᱮᱱᱦᱚᱸ ᱚᱱᱟ ᱦᱚᱸ ᱵᱟᱭ ᱧᱮᱞ ᱴᱷᱤᱠ ᱫᱟ᱾ ᱟᱨ ᱱᱚᱝᱠᱟ ᱞᱮᱠᱟᱛᱮ ᱩᱱᱤ ᱢᱮᱱᱮᱜᱼᱟ ᱡᱮ ᱟᱡ ᱚᱱᱟ ᱚᱞ ᱪᱤᱠᱤ ᱵᱟᱭ ᱧᱮᱞ ᱴᱷᱤᱠ ᱞᱮᱜᱼᱟ, ᱚᱱᱟ ᱠᱷᱟᱹᱛᱤᱨ ᱛᱮ ᱩᱱᱤ ᱢᱮᱱᱮᱜᱼᱟ ᱵᱟᱝᱢᱟ ᱱᱚᱣᱟ ᱫᱚ ᱪᱮᱫ ᱯᱟᱹᱨᱥᱤ ᱠᱟᱱᱟ᱾ ᱛᱚ ᱚᱱᱠᱟ ᱜᱮ ᱟᱵᱚᱨᱮᱱ ᱟᱹᱰᱤ ᱜᱟᱱ ᱦᱚᱲ ᱦᱤᱱᱫᱤ, ᱤᱝᱞᱤᱥ ᱵᱟᱠᱚ ᱧᱮᱞ ᱴᱷᱤᱠᱟ, ᱮᱱᱠᱷᱟᱡ ᱪᱮᱫ ᱩᱱᱠᱩ ᱚᱱᱟ ᱵᱚᱦᱤᱥᱠᱟᱨ ᱞᱟᱹᱠᱛᱤ ᱠᱟᱱᱟ? ᱵᱚᱦᱤᱥᱠᱟᱨ ᱞᱟᱹᱠᱛᱤ ᱠᱟᱱ ᱜᱮᱭᱟ, ᱮᱠᱫᱚᱢ ᱠᱷᱩᱵ ᱡᱳᱨ ᱛᱮ ᱵᱚᱦᱤᱥᱠᱟᱨ ᱞᱟᱹᱠᱛᱤ ᱠᱟᱱ ᱜᱮᱭᱟ᱾ ᱩᱱᱠᱩ ᱞᱟᱹᱜᱤᱫ ᱫᱚ ᱮᱠᱫᱚᱢ ᱯᱩᱨᱟᱹ ᱯᱩᱨ ᱡᱳᱨ ᱛᱮ ᱱᱚᱣᱟ ᱤᱭᱟᱹ ᱠᱷᱚᱡ ᱵᱚᱱ ᱟᱹᱰᱤ ᱟᱹᱰᱤ ᱥᱟᱨᱦᱟᱣ᱾ ᱟᱨᱦᱚᱸᱧ ᱠᱩᱞᱤᱭᱮᱫ ᱠᱚᱣᱟᱹᱧ, ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱛᱮᱦᱮᱧ ᱱᱚᱣᱟ ᱥᱤᱫᱩ ᱠᱟᱹᱱᱦᱩ ᱪᱚᱠ ᱨᱮ ᱟᱹᱠᱷᱤᱨ ᱪᱮᱫ ᱠᱷᱟᱹᱛᱤᱨ ᱛᱮ ᱥᱤᱯᱤ ᱥᱤᱝᱟᱜ ᱯᱩᱛᱞᱟ ᱫᱚᱦᱚᱱ ᱦᱩᱭᱱᱟ? ᱥᱤᱯᱤ ᱥᱤᱝᱟᱜ ᱱᱚᱣᱟ ᱠᱟᱨᱟᱢᱡᱟᱨᱟ ᱢᱳᱲ ᱨᱮ ᱥᱩᱥᱟᱹᱨ ᱵᱟᱹᱭᱥᱤ ᱥᱮᱱ ᱠᱷᱚᱱ ᱟᱞᱮ ᱥᱟᱱᱟᱢ ᱦᱚᱲᱛᱮ ᱱᱚᱣᱟ ᱥᱤᱯᱤ ᱥᱤᱝᱟᱜ ᱯᱩᱛᱞᱟ ᱫᱚᱞᱮ ᱫᱟᱦᱟᱱ ᱠᱮᱫᱟ ᱡᱮ ᱟᱵᱚᱣᱟᱜ ᱥᱟᱱᱛᱟᱞᱤ ᱵᱷᱟᱥᱟ ᱢᱟᱡᱟᱜ ᱦᱟᱣᱟ ᱨᱮ ᱩᱰᱟᱹᱣᱮᱫ ᱛᱟᱵᱚᱱᱟ, ᱡᱟᱦᱟᱸ ᱫᱚ ᱥᱚᱨᱠᱟᱨ ᱥᱮᱫ ᱠᱷᱚᱱ ᱟᱵᱚ ᱫᱟᱨᱡᱟ ᱢᱮᱱᱟᱜ ᱛᱟᱵᱚᱱᱟ, ᱚᱱᱟ ᱫᱟᱨᱡᱟᱭ ᱵᱷᱟᱝ ᱨᱮᱭᱟᱜ ᱠᱩᱨᱩᱢᱩᱴᱩ ᱨᱮ ᱩᱱᱤ ᱦᱟᱣᱟ ᱨᱮ ᱩᱰᱟᱹᱣ ᱨᱮᱭᱟᱜ ᱮ ᱢᱟᱡᱟᱠ ᱠᱚ ᱵᱮᱱᱟᱣ ᱠᱮᱫ ᱛᱟᱵᱚᱱᱟ ᱟᱵᱚᱣᱟᱜ ᱵᱷᱟᱥᱟ ᱫᱚ᱾ ᱚᱱᱟ ᱤᱭᱟᱹᱛᱮ ᱱᱩᱭᱟᱜ ᱱᱚᱣᱟ ᱠᱟᱨᱟᱢᱡᱟᱨᱟ ᱢᱳᱲ ᱨᱮ ᱯᱩᱛᱞᱟ ᱛᱮᱦᱮᱧ ᱵᱚ ᱫᱟᱦᱟᱱ ᱠᱮᱫᱟ᱾ ᱱᱩᱭ ᱦᱳᱥ ᱨᱮ ᱦᱤᱡᱩᱜ ᱢᱟ, ᱵᱟᱝᱠᱷᱟᱱ ᱟᱵᱚ ᱞᱟᱦᱟᱛᱮ ᱛᱟᱲᱟᱢ ᱨᱮᱭᱟᱜ ᱵᱚᱱ ᱠᱩᱨᱩᱢᱩᱴᱩᱭᱟ᱾ ᱟᱨ ᱜᱟᱫᱮᱞ ᱥᱮ ᱜᱟᱫᱮᱞ ᱦᱚᱲ ᱜᱚᱴᱟ ᱡᱷᱟᱲᱠᱷᱚᱸᱰ ᱫᱤᱥᱚᱢ ᱨᱮᱱ ᱟᱨ ᱟᱵᱚ ᱠᱷᱚᱱ ᱵᱟᱦᱟᱨ ᱫᱤᱥᱚᱢ ᱨᱮᱱ ᱦᱚᱸᱠᱚ ᱜᱚᱲᱚ ᱟᱵᱚᱱᱟ ᱱᱚᱣᱟ ᱞᱟᱹᱜᱤᱫ ᱛᱮ, ᱠᱟᱹᱱᱩᱱ ᱞᱟᱲᱟᱭ ᱞᱟᱹᱜᱤᱫ ᱛᱮ ᱫᱚ ᱡᱚᱛᱚ ᱥᱚᱸᱜᱮ ᱨᱮᱵᱚᱱ ᱛᱟᱦᱮᱱᱟ᱾ ᱟᱹᱫᱤᱵᱟᱹᱥᱤ ᱦᱚᱸ ᱵᱟᱦᱟᱨ ᱨᱮ ᱦᱮᱱᱟᱜ ᱠᱚ ᱛᱟᱵᱚᱱᱟ, ᱩᱱᱠᱩ ᱦᱚᱸ ᱥᱚᱸᱜᱮᱜ ᱛᱟᱵᱚᱱ ᱜᱮᱭᱟ ᱠᱚ᱾ ᱚᱱᱟ ᱤᱭᱟᱹᱛᱮ ᱱᱚᱣᱟ ᱡᱮᱫᱤᱱ ᱦᱳᱥ ᱨᱮ ᱵᱟᱭ ᱦᱤᱡᱩᱜ ᱠᱟᱱᱟ, ᱣᱟᱯᱟᱥ ᱵᱟᱭ ᱦᱟᱛᱟᱣ ᱮᱫᱟ ᱱᱚᱣᱟ ᱵᱤᱨᱳᱫᱷ ᱨᱮᱭᱟᱜ, ᱛᱚᱵᱮ ᱫᱚ ᱟᱵᱚ ᱫᱚ ᱞᱟᱦᱟᱛᱮ ᱛᱟᱲᱟᱢ ᱨᱮᱭᱟᱜ ᱵᱚᱱ ᱠᱩᱨᱩᱢᱩᱴᱩ ᱵᱚᱱ ᱞᱟᱜᱟᱣᱟ᱾ ᱟᱪᱪᱷᱟ ᱜᱚᱢᱠᱮᱧ ᱠᱩᱞᱤ ᱢᱮᱭᱟ, ᱡᱩᱫᱤ ᱱᱩᱭ ᱣᱟᱯᱟᱥ ᱵᱟᱭ ᱦᱟᱛᱟᱣ ᱮᱫᱟ, ᱮᱱᱠᱷᱟᱱ ᱞᱟᱦᱟ ᱥᱮᱫ ᱪᱮᱫ ᱯᱟᱹᱣᱲᱤ ᱥᱮ ᱪᱮᱫ ᱠᱟᱹᱢᱤ ᱦᱚᱨᱟ ᱚᱱᱠᱟ ᱵᱚᱱ ᱱᱚᱰᱮ ᱠᱷᱚᱡ ᱯᱮ ᱞᱟᱦᱟᱭ ᱛᱟᱵᱚᱱᱟ? ᱱᱚᱣᱟ ᱵᱟᱠᱷᱨᱟ ᱛᱮᱫᱚ ᱡᱟᱦᱟᱸ ᱫᱚ ᱟᱱᱫᱳᱞᱚᱱ ᱵᱚᱱ ᱥᱩᱨᱩᱭᱟ, ᱦᱟᱨ ᱥᱟᱦᱟᱨ ᱵᱟᱡᱟᱨ ᱟᱛᱳ ᱴᱚᱞᱟ ᱨᱮ ᱱᱩᱭ ᱞᱟᱹᱜᱤᱫ ᱵᱤᱨᱳᱫᱷ ᱦᱟᱨ ᱢᱚᱨᱪᱟ ᱨᱮᱵᱚᱱ ᱛᱤᱸᱜᱩ ᱵᱚᱱ ᱛᱟᱦᱮᱱᱟ ᱟᱨ ᱵᱚᱱ ᱛᱤᱸᱜᱩ ᱦᱚᱪᱚ ᱠᱚᱣᱟ᱾ ᱨᱳᱰ ᱵᱚᱱ ᱡᱟᱢᱟ ᱱᱚᱣᱟ ᱞᱟᱹᱜᱤᱫ ᱛᱮ᱾ ᱟᱨ ᱦᱟᱨ ᱯᱨᱚᱠᱷᱚᱸᱰ, ᱦᱟᱨ ᱡᱮᱞᱟ ᱨᱮ ᱱᱚᱣᱟ ᱞᱟᱹᱜᱤᱫ ᱚᱸᱰᱮ ᱦᱚᱸᱵᱚᱱ ᱫᱚᱦᱚᱭᱟ ᱵᱳᱭᱴᱷᱟᱠ, ᱟᱱᱫᱳᱞᱚᱱ ᱦᱟᱨ ᱡᱟᱭᱜᱟ ᱨᱮᱵᱚᱱ ᱫᱚᱦᱚᱭᱟ᱾ ᱚᱱᱟ ᱠᱚ ᱢᱮᱱ ᱠᱟᱛᱮ ᱜᱮ ᱢᱟ ᱤᱧ ᱫᱚᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ᱾ ᱛᱚ ᱛᱮᱦᱮᱧ ᱱᱚᱰᱮ ᱵᱚᱱ ᱧᱮᱞ ᱠᱮᱜᱼᱟ ᱡᱮ ᱠᱟᱨᱟᱢᱡᱟᱨᱟ ᱢᱳᱲ ᱨᱮ ᱛᱮᱦᱮᱧ ᱥᱤᱯᱤ ᱥᱤᱝ ᱟᱜ ᱯᱩᱛᱞᱟ ᱫᱚᱦᱚᱱ ᱦᱩᱭᱱᱟ᱾ ᱛᱚ ᱟᱜᱟᱢᱤ ᱫᱤᱱ ᱡᱩᱫᱤ ᱩᱱᱤ ᱤᱠᱟᱹ ᱵᱟᱭ ᱠᱷᱚᱡᱽ ᱠᱟᱱᱟ, ᱮᱱᱠᱷᱟᱱ ᱩᱱᱤᱭᱟᱜ ᱯᱩᱛᱞᱟ ᱫᱚᱦᱚᱱ ᱫᱚ ᱥᱮ ᱟᱨ ᱱᱚᱣᱟ ᱯᱩᱨᱟᱹ ᱡᱷᱟᱲᱠᱷᱚᱸᱰ ᱫᱤᱥᱚᱢ ᱨᱮ ᱪᱟᱠᱟ ᱡᱟᱢ ᱫᱷᱟᱹᱨᱤᱡ ᱨᱮᱭᱟᱜ ᱦᱚᱸ ᱦᱩᱭ ᱫᱟᱲᱮᱭᱟᱜᱼᱟ᱾ ᱟᱯᱮ ᱥᱟᱱᱟᱢ ᱠᱚᱣᱟᱜ ᱟᱹᱰᱤ ᱟᱹᱰᱤ ᱥᱟᱨᱦᱟᱣ᱾ ᱥᱟᱱᱛᱟᱞᱤ GRD news ᱨᱮ ᱡᱚᱦᱟᱨ᱾